ᱢᱟᱱᱣᱟ ᱡᱟᱹᱛᱤ ᱠᱚ ᱛᱟᱞᱟᱨᱮ ᱡᱚᱛᱚ ᱠᱷᱚᱱ ᱯᱚᱯᱩᱞᱟᱨ ᱢᱤᱫᱴᱮᱱ ᱮᱣᱟᱨᱰ ᱥᱮ ᱯᱩᱨᱚᱥᱠᱟᱨ ᱟᱨ ᱵᱟᱝ ᱥᱤᱨᱯᱟᱹ ᱜᱮᱢ ᱞᱟᱹᱭ ᱫᱟᱲᱮᱭᱟᱜᱼᱟ, ᱚᱱᱟ ᱫᱚ ᱦᱩᱭᱩᱜ ᱠᱟᱱᱟ ᱱᱳᱵᱮᱞ ᱮᱣᱟᱨᱰ᱾ ᱟᱹᱰᱤ ᱟᱭᱢᱟ ᱚᱠᱛᱚ ᱠᱷᱚᱱ ᱱᱳᱵᱮᱞ ᱮᱣᱟᱨᱰ ᱪᱮᱫ ᱠᱟᱱᱟ ᱛᱮᱦᱮᱧᱟᱜ ᱵᱷᱤᱰᱤᱭᱳ ᱛᱟᱞᱟᱛᱮᱧ ᱵᱟᱲᱟᱭ ᱦᱚᱪᱚ ᱯᱮᱭᱟ᱾ ᱱᱳᱵᱮᱞ ᱮᱣᱟᱨᱰ ᱮᱥᱤᱭᱟ ᱨᱮᱱ ᱯᱳᱭᱞᱳ ᱦᱚᱲ ᱨᱚᱵᱤᱱᱫᱨᱚᱱᱟᱛᱷ ᱴᱷᱟᱠᱩᱨ 1913 ᱥᱟᱞ ᱨᱮ ᱵᱟᱝᱞᱟ ᱥᱟᱦᱤᱛᱛᱚ ᱨᱮᱱᱟᱜ ᱜᱩᱱ ᱢᱟᱱᱟᱣ ᱠᱟᱹᱢᱤ ᱜᱤᱛᱟᱧᱡᱚᱞᱤ ᱠᱟᱵᱽᱵᱚ ᱨᱚᱪᱚᱱᱟ ᱠᱷᱟᱹᱛᱤᱨ ᱱᱚᱣᱟ ᱮᱣᱟᱨᱰ ᱫᱚ ᱧᱟᱢ ᱞᱮᱫᱟ᱾ ᱱᱚᱣᱟ ᱱᱳᱵᱮᱞ ᱮᱣᱟᱨᱰ ᱛᱟᱭᱚᱢ ᱨᱮ ᱟᱹᱰᱤ ᱟᱭᱢᱟ ᱠᱩᱠᱞᱤ ᱢᱮᱱᱟᱜ ᱟᱠᱟᱫᱟ᱾ ᱪᱮᱫ ᱞᱮᱠᱟ ᱱᱳᱵᱮᱞ ᱮᱣᱟᱨᱰ ᱫᱚ ᱪᱮᱫ ᱠᱷᱟᱹᱛᱤᱨ ᱠᱚ ᱮᱢᱟ ᱠᱚᱣᱟ, ᱪᱮᱫ ᱪᱮᱫ ᱠᱚ ᱧᱟᱢᱚᱜᱼᱟ ᱱᱳᱵᱮᱞ ᱮᱣᱟᱨᱰ ᱨᱮ, ᱚᱱᱟ ᱥᱟᱱᱟᱢᱟᱜ ᱱᱚᱰᱮ ᱵᱟᱲᱟᱭ ᱧᱟᱢᱚᱜᱼᱟ᱾ ᱟᱞᱯᱷᱨᱮᱰ ᱱᱳᱵᱮᱞ, ᱡᱟᱦᱟᱸᱭ ᱫᱚ 1833 ᱠᱷᱨᱤᱥᱴᱟᱵᱫᱚ 21ᱥᱮ ᱚᱠᱴᱳᱵᱚᱨ ᱥᱩᱰᱟᱱ ᱥᱴᱚᱠᱦᱳᱢ ᱨᱮ ᱡᱟᱱᱟᱢ ᱞᱮᱱ ᱛᱟᱦᱮᱸ ᱠᱟᱱᱟ᱾ ᱩᱱᱤ ᱫᱚ ᱢᱤᱫᱴᱮᱱ ᱤᱧᱡᱤᱱᱤᱭᱟᱨ, ᱨᱚᱥᱟᱭᱚᱱᱵᱤᱫ ᱟᱨ ᱤᱱᱵᱷᱮᱱᱴᱚᱨ ᱮ ᱛᱟᱦᱮᱸ ᱠᱟᱱᱟ᱾ ᱩᱱᱤ ᱫᱚ ᱟᱡᱟᱜ ᱡᱤᱭᱚᱱ ᱨᱮ ᱟᱹᱰᱤ ᱟᱭᱢᱟ ᱠᱟᱹᱣᱰᱤ ᱟᱨᱡᱟᱣ ᱞᱮᱫ ᱛᱟᱦᱮᱸ ᱠᱟᱱᱟ᱾ ᱟᱨ ᱚᱱᱟ ᱠᱟᱹᱣᱰᱤ ᱫᱚ ᱠᱚ ᱩᱭᱤᱞ ᱨᱮ ᱚᱞ ᱞᱮᱫ ᱛᱟᱦᱮᱸ ᱠᱟᱱᱟ᱾ ᱩᱭᱤᱞ ᱫᱚ ᱱᱚᱝᱠᱟ ᱯᱮ ᱵᱩᱡᱷᱟᱹᱣ ᱫᱟᱲᱮᱭᱟᱜᱼᱟ, ᱠᱟᱹᱣᱰᱤ ᱠᱚ ᱡᱟᱦᱟᱸ ᱨᱮ ᱚᱞ ᱞᱮᱠᱷᱟᱱ, ᱡᱟᱦᱟᱸ ᱫᱚ ᱩᱭᱤᱞ ᱫᱚ ᱢᱤᱫᱴᱮᱱ ᱠᱟᱹᱣᱰᱤ ᱠᱚ ᱫᱚᱞᱤᱞ ᱨᱮ ᱨᱩᱯᱟᱱᱛᱚᱨ ᱞᱮᱠᱟᱱᱟᱜ ᱢᱤᱫᱴᱮᱱ ᱯᱚᱫᱽᱫᱷᱚᱛᱤ, ᱚᱱᱟᱜᱮ ᱩᱭᱤᱞ ᱠᱟᱱᱟ᱾ ᱟᱨ ᱚᱱᱟ ᱩᱭᱤᱞ ᱡᱟᱦᱟᱸ ᱨᱮ ᱟᱹᱠᱷᱨᱤᱧ ᱠᱟᱛᱮ ᱢᱤᱫᱴᱮᱱ ᱦᱚᱲ ᱠᱟᱹᱣᱰᱤ ᱦᱟᱛᱟᱣ ᱫᱟᱲᱮᱭᱟᱜᱼᱟᱭ, ᱱᱚᱝᱠᱟᱱᱟᱜ ᱢᱤᱫᱴᱮᱱ ᱜᱮ ᱞᱟᱹᱭ ᱜᱟᱱᱚᱜᱼᱟ ᱩᱭᱤᱞ᱾ ᱟᱨ ᱟᱞᱯᱷᱨᱮᱰ ᱱᱳᱵᱮᱞ ᱟᱹᱰᱤ ᱟᱭᱢᱟ ᱠᱩᱨᱩᱢᱩᱴᱩ ᱱᱚᱣᱟ ᱛᱟᱦᱮᱸ ᱠᱟᱱ ᱛᱟᱭᱟ ᱡᱮ ᱫᱷᱟᱹᱨᱛᱤ ᱨᱮ ᱡᱟᱦᱟᱸᱭ ᱦᱟᱦᱟᱲᱟᱜ ᱠᱚ ᱥᱤᱨᱡᱚᱱᱟ, ᱩᱱᱠᱩᱣᱟᱜ ᱧᱩᱛᱩᱢ ᱠᱚ ᱯᱷᱤᱭᱩᱪᱟᱨ ᱨᱮ ᱥᱮ ᱛᱟᱭᱚᱢ ᱫᱟᱨᱟᱢ ᱚᱠᱛᱚ ᱨᱮᱠᱚ ᱩᱭᱦᱟᱹᱨᱚᱜ ᱢᱟ, ᱚᱱᱟ ᱞᱟᱹᱜᱤᱫ ᱱᱚᱣᱟ ᱱᱳᱵᱮᱞ ᱮᱣᱟᱨᱰ ᱨᱮᱱᱟᱜ ᱠᱩᱨᱩᱢᱩᱴᱩ ᱞᱮᱫᱟ᱾ ᱢᱮᱱᱠᱷᱟᱱ ᱟᱡ ᱜᱚᱡ ᱛᱟᱭᱚᱢ, ᱢᱮᱱᱫᱚ ᱟᱡ ᱜᱚᱡ 5 ᱥᱮᱨᱢᱟ ᱛᱟᱭᱱᱚᱢ ᱠᱷᱚᱱ ᱱᱚᱣᱟ ᱮᱣᱟᱨᱰ ᱮᱢ ᱫᱚᱠᱚ ᱮᱦᱚᱵ ᱞᱮᱫᱟ ᱱᱚᱨᱣᱮ ᱠᱷᱚᱱ᱾ ᱱᱚᱣᱟ ᱮᱣᱟᱨᱰ ᱨᱮ ᱯᱳᱭᱞᱳ ᱫᱚ ᱢᱚᱬᱮ ᱜᱚᱴᱮᱱ ᱵᱤᱥᱚᱭ ᱪᱮᱛᱟᱱ ᱠᱚ, ᱨᱚᱥᱟᱭᱚᱱᱵᱤᱫ, ᱯᱚᱫᱟᱨᱛᱷᱚᱵᱤᱫ ᱥᱮ ᱪᱤᱠᱤᱛᱥᱟᱵᱤᱫ ᱟᱨ ᱞᱤᱴᱟᱨᱮᱪᱟᱨ ᱥᱮ ᱥᱟᱶᱦᱮᱫ ᱟᱨ ᱥᱟᱱᱛᱤ ᱥᱮ ᱯᱤᱥ, ᱱᱚᱣᱟ ᱠᱚ ᱪᱮᱛᱟᱱ ᱱᱚᱣᱟ ᱮᱣᱟᱨᱰ ᱫᱚᱠᱚ ᱮᱢᱮᱫ ᱛᱟᱦᱮᱸ ᱠᱟᱱᱟ᱾ ᱱᱚᱣᱟ ᱮᱣᱟᱨᱰ ᱨᱮ ᱥᱚᱨᱱᱚ ᱯᱚᱫᱚᱠ, ᱢᱮᱱᱫᱚ ᱥᱟᱢᱟᱱᱚᱢ ᱨᱮᱱᱟᱜ ᱢᱤᱫᱴᱮᱱ ᱥᱮ ᱥᱚᱱᱟ ᱨᱮᱱᱟᱜ ᱢᱤᱫᱴᱮᱱ ᱯᱚᱫᱚᱠ, ᱚᱱᱟ ᱥᱟᱶᱛᱮ 11 ᱢᱤᱞᱤᱭᱚᱱ ᱥᱮᱠ ᱠᱟᱹᱣᱰᱤ ᱟᱨ ᱢᱤᱫᱴᱮᱱ ᱰᱤᱯᱞᱳᱢᱟ ᱥᱟᱨᱴᱤᱯᱷᱤᱠᱮᱴ᱾ ᱱᱚᱣᱟ ᱮᱣᱟᱨᱰ ᱨᱮᱱᱟᱜ ᱠᱷᱟᱥᱤᱭᱟᱛ ᱠᱟᱛᱷᱟ ᱦᱩᱭᱩᱜ ᱠᱟᱱᱟ, ᱱᱚᱣᱟ ᱫᱚ ᱡᱮᱣᱮᱫ ᱛᱟᱦᱮᱱ ᱵᱷᱳᱨ ᱨᱮᱜᱮ ᱠᱚ ᱧᱟᱢᱟ, ᱢᱮᱱᱠᱷᱟᱱ ᱜᱚᱡ ᱛᱟᱭᱱᱚᱢ ᱫᱚ ᱱᱚᱣᱟ ᱮᱣᱟᱨᱰ ᱫᱚ ᱵᱟᱝ ᱠᱚ ᱧᱟᱢ ᱫᱟᱲᱮᱭᱟᱜᱼᱟ᱾ ᱡᱩᱫᱤ ᱡᱟᱦᱟᱸᱭᱟᱜ ᱧᱩᱛᱩᱢ ᱯᱟᱵᱽᱞᱤᱥ ᱟᱠᱟᱱᱟ, ᱢᱮᱱᱠᱷᱟᱱ ᱯᱟᱵᱽᱞᱤᱥ ᱛᱟᱭᱱᱚᱢ, ᱯᱟᱵᱽᱞᱤᱥ ᱠᱟᱛᱮ ᱮᱣᱟᱨᱰ ᱧᱟᱢ ᱢᱟᱲᱟᱝ ᱨᱮᱜᱮ ᱵᱚᱸᱜᱟ ᱛᱟᱞᱟᱭᱮᱱᱟ, ᱢᱮᱱᱠᱷᱟᱱ ᱱᱚᱣᱟ ᱮᱣᱟᱨᱰ ᱫᱚ ᱵᱟᱭ ᱧᱟᱢᱟ᱾ ᱱᱚᱣᱟ ᱮᱣᱟᱨᱰ ᱨᱮᱱ ᱡᱟᱦᱟᱸᱭ ᱠᱩᱢᱩᱴ ᱠᱚ ᱦᱩᱭᱩᱜᱼᱟ, ᱩᱱᱠᱩ ᱫᱚ 50 ᱵᱚᱪᱷᱚᱨ ᱛᱟᱭᱱᱚᱢ ᱟᱠᱚᱣᱟᱜ ᱧᱩᱛᱩᱢ ᱠᱚ ᱯᱟᱵᱽᱞᱤᱥ ᱛᱟᱠᱚᱣᱟ᱾